ᱠᱟᱛᱷᱟ ᱦᱩᱭᱩᱜ ᱠᱟᱱᱟ, ᱯᱷᱨᱤ ᱛᱮ ᱯᱤ.ᱳ ᱵᱳᱰᱤᱝ ᱟᱜ ᱥᱟᱱᱟᱢ ᱞᱮᱠᱟᱱ ᱟᱭᱟᱜ ᱚᱞᱟᱜ ᱡᱟᱦᱟᱸ ᱠᱟᱞᱮᱠᱥᱚᱱ ᱡᱚᱛᱚ ᱟᱵᱚ PDF ᱟᱠᱟᱨ ᱛᱮ ᱰᱟᱣᱩᱱᱞᱳᱰ ᱫᱟᱲᱮᱭᱟᱜᱼᱟ ᱵᱚᱱ ᱥᱮ ᱯᱟᱲᱦᱟᱣ ᱫᱟᱲᱮᱭᱟᱜᱼᱟ ᱵᱚᱱ ᱯᱷᱨᱤ ᱛᱮ᱾ ᱳᱠᱮ, ᱵᱟᱝ ᱞᱚᱜᱤᱱ ᱞᱟᱜᱟᱜᱼᱟ, ᱵᱟᱝ ᱪᱤᱠᱟᱹ ᱞᱟᱜᱟᱜᱼᱟ᱾ ᱱᱟᱥᱮᱱᱟᱜ ᱧᱮᱞ ᱛᱟᱵᱚᱱ ᱯᱮ ᱥᱴᱮᱯ ᱵᱟᱭ ᱥᱴᱮᱯ᱾ ᱱᱚᱜᱼᱚ ᱱᱚᱝᱠᱟ ᱚᱞᱟᱵᱚᱱ, ᱫᱟ ᱱᱮᱥᱱᱮᱞ, ᱦᱮᱸ, ᱫᱟ ᱱᱮᱥᱱᱮᱞ ᱞᱟᱭᱵᱨᱮᱨᱤ᱾ ᱳᱠᱮ, ᱚᱞ ᱜᱮ ᱢᱮᱱᱟᱜᱼᱟ The National Library of Norway᱾ ᱦᱮᱸ, ᱱᱚᱣᱟᱴᱟᱜ ᱨᱮ ᱠᱞᱤᱠ ᱟᱵᱚᱱ᱾ ᱠᱞᱤᱠ ᱯᱚᱨᱮ ᱧᱮᱞᱟᱵᱚᱱ ᱡᱟᱦᱟᱸ ᱯᱳᱭᱞᱳ ᱛᱮ ᱦᱤᱡᱩᱜ ᱠᱟᱱᱟ ᱞᱟᱛᱟᱨ ᱥᱮᱫ, ᱱᱚᱜᱼᱚᱭ The National Library of Norway, ᱵᱟᱝᱠᱷᱟᱱ ᱱᱚᱜᱼᱚ ᱱᱚᱣᱟ ᱡᱩᱫᱤ ᱵᱚᱱ ᱚᱞᱟ ᱟᱵᱚ www.nb.no, ᱱᱚᱣᱟ ᱨᱮ, ᱱᱚᱣᱟ ᱢᱟᱱᱮ ᱚᱞ ᱠᱟᱛᱮ ᱵᱚᱱ ᱠᱞᱤᱠ ᱞᱮ ᱨᱮᱦᱚᱸ ᱱᱚᱰᱮ ᱜᱮᱵᱚᱱ ᱦᱤᱡᱩᱜᱼᱟ᱾ ᱱᱚᱰᱮ ᱠᱞᱤᱠ ᱦᱩᱭᱱᱟ, ᱠᱟᱹᱴᱤᱡ ᱛᱟᱺᱜᱤ ᱛᱟᱵᱚᱱ ᱯᱮ᱾ ᱱᱚᱜᱼᱚ ᱱᱚᱝᱠᱟ ᱱᱚᱜᱼᱚᱭ ᱵᱩᱠᱥ, ᱱᱤᱛᱚᱜ ᱵᱩᱠᱥ ᱨᱮᱵᱚᱱ ᱠᱞᱤᱠ ᱞᱮᱠᱷᱟᱡ ᱜᱮ ᱤᱝᱞᱤᱥ ᱞᱟᱜᱟᱣ ᱵᱚᱱᱟ᱾ ᱱᱚᱜᱼᱚᱭ ᱞᱟᱛᱟᱨ ᱥᱮᱫ ᱤᱝᱞᱤᱥ ᱠᱮᱫᱟ ᱵᱚᱱ᱾ ᱳᱠᱮ, ᱱᱚᱜᱼᱚ ᱱᱚᱣᱟ ᱠᱚᱫᱚ ᱰᱮᱱᱤᱥ ᱥᱮ ᱰᱮᱱᱢᱟᱨᱠ, ᱰᱮᱱᱤᱥ ᱞᱮᱝᱜᱩᱭᱮᱡᱽ ᱛᱮ ᱢᱮᱱᱟᱜᱼᱟ᱾ ᱟᱨ ᱱᱚᱣᱟ ᱫᱚ ᱚᱱᱮ ᱤᱝᱞᱤᱥ ᱠᱮᱫᱟ ᱵᱚᱱ, ᱤᱝᱞᱤᱥ ᱞᱮᱠᱷᱟᱡ ᱜᱮ ᱱᱚᱸᱰᱮ ᱫᱚ ᱤᱝᱞᱤᱥ ᱛᱮᱵᱚᱱ ᱧᱮᱞ ᱧᱟᱢᱟ ᱡᱚᱛᱚ ᱚᱞ ᱠᱚ᱾ ᱳᱠᱮ, ᱠᱟᱹᱴᱤᱡ ᱣᱮᱴ ᱯᱮ᱾ ᱱᱚᱜᱼᱚᱭ ᱵᱩᱠᱥ, ᱱᱚᱸᱰᱮ ᱮᱵᱷᱨᱤᱛᱷᱤᱝ, ᱱᱚᱸᱰᱮ ᱵᱩᱠᱥ, ᱱᱤᱭᱩᱡᱽ ᱯᱮᱯᱟᱨ ᱦᱚᱭᱛᱳ ᱠᱟᱱᱟ᱾ ᱟᱫᱚ ᱱᱚᱜᱼᱚ ᱱᱚᱸᱰᱮ ᱪᱮᱛᱟᱱ ᱨᱮ ᱡᱟᱦᱟᱸ ᱵᱚᱱ ᱧᱟᱢᱟ ᱥᱟᱨᱪ ᱫᱟ ᱚᱱᱞᱟᱭᱤᱱ ᱞᱟᱭᱵᱨᱮᱨᱤ, ᱱᱚᱸᱰᱮ ᱥᱟᱱᱛᱟᱞ ᱵᱚᱱ ᱚᱞᱟ᱾ ᱳᱠᱮ, ᱱᱚᱸᱰᱮ ᱥᱟᱱᱛᱟᱞ ᱚᱞ ᱠᱮᱫᱟ ᱵᱚᱱ᱾ ᱮᱨᱯᱚᱨ ᱱᱚᱜᱼᱚᱭ ᱟᱛᱚᱥ ᱠᱟᱸᱪ ᱞᱮᱠᱟ ᱢᱮᱱᱟᱜᱼᱟ, ᱚᱸᱰᱮ ᱥᱟᱨᱪᱤᱝ ᱞᱮᱠᱷᱟᱱ ᱜᱮ ᱡᱚᱛᱚ ᱵᱚᱱ ᱧᱟᱢᱟ᱾ ᱱᱚᱜᱼᱚᱭ ᱯᱤ.ᱳ ᱵᱳᱰᱤᱝ ᱟᱜ ᱦᱚᱲ ᱠᱟᱹᱦᱱᱤ ᱠᱚ, ᱳᱠᱮ, ᱥᱮᱨᱮᱧ ᱯᱩᱛᱷᱤ, ᱱᱚᱜᱼᱚ ᱱᱚᱝᱠᱟ ᱥᱟᱱᱛᱟᱞ ᱯᱷᱳᱠ ᱴᱮᱞᱥ, ᱜᱚᱞᱯᱚ ᱵᱳᱭ, ᱦᱮᱸ, ᱥᱴᱟᱰᱤᱡᱽ ᱤᱱ ᱥᱟᱱᱛᱟᱞ ᱢᱮᱰᱤᱥᱤᱱ, ᱨᱟᱱ ᱢᱩᱨᱜᱟᱹᱱ ᱨᱮᱱᱟᱜ ᱵᱳᱭ, ᱡᱚᱛᱚ ᱱᱚᱸᱰᱮ ᱠᱷᱚᱱ ᱵᱚᱱ ᱰᱟᱣᱩᱱᱞᱳᱰ ᱫᱟᱲᱮᱭᱟᱜᱼᱟ᱾ ᱳᱠᱮ, ᱢᱤᱫᱴᱤᱡ ᱞᱟᱛᱟᱨ ᱥᱮᱫ ᱤᱧ ᱧᱮᱞ ᱮᱫᱟ᱾ ᱱᱚᱜᱼᱚᱭ ᱚᱞ ᱢᱮᱱᱟᱜᱼᱟ ᱞᱟᱛᱟᱨ ᱞᱟᱛᱟᱨ ᱛᱮ ᱮᱠᱥᱮᱥ ᱯᱷᱚᱨ ᱚᱞ, ᱥᱟᱱᱟᱢ ᱜᱮ ᱱᱚᱣᱟ ᱫᱚᱠᱚ ᱯᱟᱲᱦᱟᱣ ᱫᱟᱲᱮᱭᱟᱜᱼᱟ ᱥᱮ ᱰᱟᱣᱩᱱᱞᱳᱰ ᱫᱟᱲᱮᱭᱟᱜᱼᱟ ᱠᱚ᱾ ᱧᱮᱞ ᱟᱵᱚᱱ ᱱᱟᱦᱟᱜ, ᱦᱮᱸ, ᱱᱚᱝᱠᱟ ᱱᱮᱴ ᱨᱮᱱᱟᱜ ᱥᱯᱤᱰ ᱠᱚᱢ ᱜᱮᱛᱮ᱾ ᱱᱚᱜᱼᱚᱭ ᱥᱟᱱᱛᱟᱞ ᱰᱤᱠᱥᱱᱟᱨᱤ A ᱠᱷᱚᱱᱟᱜ C, ᱦᱮᱸ ᱥᱮ, ᱥᱟᱱᱛᱟᱞ ᱰᱤᱠᱥᱱᱟᱨᱤ ᱵᱷᱚᱞᱤᱭᱟᱢ 4 ᱠᱟᱱᱟ ᱱᱚᱣᱟ ᱫᱚ, ᱥᱟᱱᱛᱟᱞ ᱰᱤᱠᱥᱱᱟᱨᱤ ᱵᱷᱚᱞᱤᱭᱟᱢ 5 ᱠᱟᱱᱟ, ᱱᱚᱜᱼᱚ ᱱᱚᱝᱠᱟ᱾ ᱳᱠᱮ, ᱥᱯᱤᱰ ᱠᱚᱢ ᱜᱮᱭᱟ ᱛᱚ ᱱᱚᱣᱟ ᱠᱷᱟᱹᱛᱤᱨ ᱫᱮᱨᱤᱜ ᱠᱟᱱᱟ᱾ ᱥᱟᱱᱛᱟᱲ ᱰᱤᱠᱥᱱᱟᱨᱤ ᱵᱷᱚᱞᱤᱭᱟᱢ 2 ᱢᱮᱱᱟᱜᱼᱟ, ᱵᱷᱚᱞᱤᱭᱟᱢ 3, ᱱᱚᱜᱼᱚ ᱱᱚᱝᱠᱟ 1, 2, 3, 4, 5 ᱧᱟᱢ ᱠᱮᱫᱟ ᱵᱚᱱ᱾ A Chapter of Santal Folklore, P. O. Boarding ᱟᱜ, ᱳᱠᱮ, ᱮᱠᱥᱮᱥ ᱯᱷᱚᱨ ᱚᱞ ᱱᱚᱣᱟ, ᱦᱮᱸ᱾ ᱱᱚᱜᱼᱚ ᱱᱚᱝᱠᱟ ᱠᱟᱛᱮ ᱡᱚᱛᱚ ᱟᱵᱚ ᱧᱟᱢ ᱟᱵᱚᱱ᱾ ᱥᱟᱱᱛᱟᱞ, ᱱᱚᱸᱰᱮ ᱣᱤᱪᱠᱨᱟᱯᱷᱴ ᱮᱢᱚᱝ ᱫᱟ ᱥᱟᱱᱛᱟᱞᱥ, ᱱᱚᱣᱟ ᱦᱚᱸ ᱵᱟᱝ ᱧᱟᱢᱚᱜ ᱠᱟᱱ ᱛᱟᱦᱮᱸᱱ, ᱠᱤᱱᱛᱩ ᱱᱚᱸᱰᱮ ᱠᱷᱚᱱ ᱟᱵᱚ ᱰᱟᱣᱩᱱᱞᱳᱰ ᱫᱟᱲᱮᱭᱟᱜᱼᱟ ᱵᱚᱱ᱾ ᱟᱪᱪᱷᱟ, ᱟᱨᱚ ᱰᱤᱠᱥᱱᱟᱨᱤ ᱦᱤᱡᱩᱜ ᱠᱟᱱᱟ, ᱥᱟᱱᱛᱟᱞ ᱢᱮᱰᱤᱥᱤᱱ ᱦᱤᱡᱩᱜ ᱠᱟᱱᱟ᱾ ᱤᱧ ᱩᱫᱩᱜ ᱟᱯᱮ ᱞᱟᱹᱜᱤᱫ ᱱᱟᱦᱟᱜ, ᱱᱚᱜᱼᱚ ᱱᱚᱛᱮ ᱨᱮᱵᱚᱱ ᱧᱮᱞᱟ᱾ ᱥᱮᱨᱮᱧ ᱯᱩᱛᱷᱤ ᱦᱤᱡᱩᱜ ᱠᱟᱱᱟ ᱠᱟᱹᱴᱤᱡ᱾ The Traditions and Institutions of the Santals᱾ ᱱᱚᱣᱟ ᱫᱚ ᱠᱮᱨᱟᱯ ᱥᱟᱦᱮᱵᱟᱜ ᱚᱞ, ᱚᱱᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱤᱝᱞᱤᱥ ᱚᱞ ᱠᱟᱱᱟ᱾ ᱳᱠᱮ, ᱠᱩᱠᱞᱤ ᱯᱩᱛᱷᱤ ᱢᱮᱱᱟᱜ ᱛᱟᱭᱟ᱾ ᱥᱯᱤᱰ ᱠᱚᱢ ᱜᱮᱭᱟ ᱥᱮ, ᱚᱱᱟᱛᱮ ᱫᱮᱨᱤᱜ ᱠᱟᱱ ᱛᱟᱵᱚᱱᱟ᱾ ᱡᱟᱦᱟᱸ ᱩᱫᱩᱜ ᱟᱯᱮ ᱨᱮᱱᱟᱜ ᱤᱧ ᱨᱤᱠᱟᱹᱭᱮᱫᱟᱹᱧ᱾ ᱱᱚᱣᱟ ᱥᱟᱱᱛᱟᱞᱤᱭᱟ ᱱᱚᱣᱟ ᱵᱳᱭ ᱦᱚᱸ ᱜᱩᱜᱩᱞ ᱨᱮ, ᱢᱟᱱᱮ ᱚᱥᱞᱳ ᱤᱭᱩᱱᱤᱵᱷᱟᱨᱥᱤᱴᱤ ᱨᱮ ᱡᱟᱦᱟᱸ ᱡᱟᱦᱟᱸ ᱠᱚ ᱠᱟᱞᱮᱠᱥᱚᱱ ᱢᱮᱱᱟᱜᱼᱟ, ᱚᱱᱟ ᱨᱮᱱᱟᱜ ᱞᱤᱥᱴ ᱢᱮᱱᱟᱜ ᱟᱠᱟᱫᱟ ᱱᱚᱣᱟ ᱥᱟᱱᱛᱟᱞᱤᱭᱟ ᱨᱮ᱾ ᱱᱚᱣᱟ ᱫᱚ ᱥᱚᱱᱛᱳᱥ ᱥᱚᱨᱮᱱᱮ ᱥᱟᱯᱲᱟᱣ ᱟᱠᱟᱫᱟᱭ᱾ ᱟᱪᱪᱷᱟ, ᱱᱚᱜᱼᱚᱭ ᱱᱚᱣᱟᱧ ᱩᱫᱩᱜ ᱟᱯᱮ ᱞᱟᱹᱜᱤᱫ, ᱦᱮᱸ ᱥᱮ᱾ ᱡᱟᱦᱟᱸᱴᱟᱜ ᱜᱮ ᱢᱤᱫᱴᱟᱝ ᱱᱚᱜᱼᱚᱭ ᱜᱨᱟᱢᱟᱨ ᱵᱳᱭ, ᱡᱟᱦᱟᱸ ᱫᱚ ᱟᱵᱚ ᱠᱤᱨᱤᱧ ᱠᱟᱛᱮ ᱯᱨᱟᱭ ᱯᱟᱲᱦᱟᱜ ᱞᱟᱜᱟᱣᱮᱫ ᱵᱚᱱᱟ᱾ ᱳᱠᱮ, ᱡᱚᱛᱚ ᱠᱚᱜᱮ ᱡᱟᱦᱟᱸᱭ ᱥᱟᱱᱛᱟᱲᱤ ᱛᱮᱠᱚ ᱯᱟᱲᱦᱟᱜ ᱠᱟᱱ ᱛᱟᱵᱚᱱᱟ, ᱩᱱᱠᱩ ᱯᱟᱲᱦᱟᱣ ᱞᱟᱜᱟᱣᱮᱫ ᱯᱮᱭᱟ᱾ ᱳᱠᱮ, ᱱᱚᱜᱼᱚ ᱱᱚᱣᱟ ᱠᱚ ᱵᱳᱭ ᱫᱚ ᱱᱚᱜᱼᱚᱭ ᱢᱳᱥᱴᱞᱤ ᱯᱷᱳᱱᱮᱴᱤᱠ, ᱦᱮᱸ ᱥᱮ, ᱜᱨᱟᱢᱟᱨ ᱵᱳᱭ ᱠᱟᱱ ᱛᱟᱭᱟ᱾ ᱱᱚᱜᱼᱚ ᱱᱚᱣᱟ ᱡᱮᱢᱚᱱᱤᱧ ᱩᱫᱩᱜ ᱟᱯᱮ ᱠᱟᱹᱱᱟᱹᱧ, ᱱᱚᱜᱼᱚ ᱱᱚᱝᱠᱟ ᱵᱚᱱ ᱯᱟᱲᱦᱟᱣ ᱫᱟᱲᱮᱭᱟᱜᱼᱟ᱾ ᱳᱠᱮ, ᱱᱚᱣᱟ ᱜᱮᱫ ᱠᱟᱫᱟᱢ, ᱮᱨᱯᱚᱨ ᱟᱪᱪᱷᱟ, ᱡᱟᱠ ᱜᱮ, ᱱᱚᱰᱮ ᱠᱷᱚᱡ ᱯᱟᱲᱦᱟᱣ, ᱱᱚᱜᱼᱚ ᱱᱚᱣᱟᱧ ᱜᱮᱫ ᱠᱟᱜ ᱨᱮᱜᱮ ᱛᱟᱦᱚᱞᱮ ᱠᱷᱟᱱ, ᱦᱮᱸ, ᱱᱚᱜᱼᱚᱭ ᱱᱚᱣᱟ ᱦᱚᱸᱧ ᱜᱮᱫ ᱠᱟᱫᱟ᱾ ᱮᱨᱯᱚᱨ ᱱᱚᱜᱼᱚᱭ ᱚᱱᱠᱟ ᱠᱟᱛᱮ ᱟᱵᱚ ᱯᱟᱲᱦᱟᱣ ᱫᱟᱲᱮᱭᱟᱜᱼᱟ ᱵᱚᱱ᱾ ᱱᱚᱜᱼᱚᱭ, ᱡᱚᱛᱚ ᱵᱳᱭ ᱵᱚᱱ ᱯᱟᱲᱦᱟᱣ ᱫᱟᱲᱮᱭᱟᱜᱼᱟ ᱱᱚᱜᱼᱚ ᱱᱚᱝᱠᱟ᱾ ᱱᱚᱸᱰᱮ ᱠᱷᱚᱡ ᱯᱟᱲᱦᱟᱣ ᱨᱮᱱᱟᱜ ᱤᱧ ᱞᱟᱹᱭᱫᱟ ᱱᱚᱣᱟ ᱫᱚ, ᱦᱮᱸ᱾ ᱚᱱᱠᱟ ᱯᱟᱲᱦᱟᱣ ᱫᱟᱲᱮᱭᱟᱜᱼᱟ ᱵᱚᱱ ᱢᱟᱨᱟᱝ ᱠᱟᱛᱮᱫ, ᱦᱮᱸ ᱥᱮ᱾ ᱪᱮᱫ ᱞᱮᱠᱟ ᱠᱟᱛᱮ ᱯᱟᱲᱦᱟᱣ ᱦᱩᱭᱩᱜᱼᱟ ᱱᱚᱣᱟ, ᱱᱚᱝᱠᱟ, ᱚᱱᱟ ᱫᱚ ᱱᱤᱛᱚᱜ ᱫᱚ ᱵᱟᱲᱟᱭ ᱨᱮᱱᱟᱜ ᱞᱟᱹᱠᱛᱤ ᱵᱟᱹᱱᱩᱜ ᱛᱟᱵᱚᱱᱟ᱾ ᱱᱚᱝᱠᱟ ᱡᱟᱦᱟᱸ ᱴᱷᱮᱱ ᱠᱷᱚᱱ ᱜᱮ ᱟᱫᱚ ᱯᱟᱲᱦᱟᱣ ᱫᱟᱲᱮᱭᱟᱜᱼᱟ ᱵᱚᱱ, ᱦᱮᱸ ᱥᱮ᱾ ᱱᱚᱣᱟ ᱛᱚ ᱦᱩᱭᱱᱟ ᱯᱟᱲᱦᱟᱣ ᱨᱮᱱᱟᱜ, ᱚᱱᱠᱟ ᱠᱟᱛᱮ ᱵᱚᱱ ᱯᱟᱲᱦᱟᱣ ᱫᱟᱲᱮᱭᱟᱜᱼᱟ᱾ ᱡᱟᱦᱟᱸ ᱠᱚ ᱮᱠᱥᱮᱥ ᱴᱩ ᱚᱞ ᱢᱮᱱᱟᱜᱼᱟ, ᱦᱮᱸ ᱥᱮ᱾ ᱮᱨᱯᱚᱨᱮ ᱱᱚᱜᱼᱚ ᱱᱚᱝᱠᱟ ᱵᱳᱭ ᱡᱩᱫᱤ ᱵᱟᱢ ᱯᱟᱲᱦᱟᱜᱼᱟ, ᱱᱚᱜᱼᱚ ᱱᱚᱣᱟ ᱛᱷᱨᱤ ᱰᱚᱴ ᱢᱮᱱᱟᱜᱼᱟ, ᱚᱸᱰᱮ ᱠᱷᱚᱱ ᱱᱚᱜᱼᱚᱭ, ᱡᱟᱦᱟᱸ ᱛᱮᱜᱮ ᱛᱟᱦᱮᱱ ᱰᱟᱣᱩᱱᱞᱳᱰ ᱨᱮᱱᱟᱜ ᱱᱚᱜᱼᱚ ᱱᱚᱣᱟ ᱚᱯᱥᱚᱱ ᱵᱚᱱ ᱧᱮᱞ ᱞᱮᱠᱷᱟᱡ ᱜᱮ, ᱱᱚᱰᱮ ᱵᱟᱹᱧ ᱫᱟᱜᱽ ᱫᱟᱲᱮᱭᱟᱜ ᱠᱟᱱᱟ, ᱱᱚᱜᱼᱚᱭ ᱰᱟᱣᱩᱱᱞᱳᱰ ᱚᱵᱡᱮᱠᱴ, ᱦᱮᱸ ᱥᱮ᱾ ᱚᱸᱰᱮ ᱠᱞᱤᱠ ᱠᱟᱛᱮ ᱱᱚᱜᱼᱚ ᱱᱚᱝᱠᱟ, ᱰᱮᱱᱤᱥ ᱵᱷᱟᱥᱟ ᱛᱮ ᱛᱟᱦᱮᱸ ᱞᱮᱱᱠᱷᱟᱡ ᱱᱚᱜᱼᱚᱭ ᱡᱟᱦᱟᱸ ᱫᱷᱟᱨᱮ ᱜᱮ ᱦᱟᱭ ᱮᱢ ᱫᱟᱲᱮᱭᱟᱜ ᱟᱢ, ᱟᱨ ᱮᱵᱷᱨᱤ ᱳᱣᱟᱱ, ᱢᱟᱱᱮ ᱡᱚᱛᱚ ᱜᱮ ᱟᱢ ᱰᱟᱣᱩᱱᱞᱳᱰ ᱟᱢ, ᱡᱚᱛᱚ ᱯᱮᱡᱽ ᱜᱮ, ᱢᱟᱱᱮ ᱚᱞ ᱴᱳᱴᱟᱞ ᱯᱮᱡᱽ, ᱦᱮᱸ ᱥᱮ᱾ ᱚᱸᱰᱮ ᱠᱷᱚᱡ ᱰᱟᱣᱩᱱᱞᱳᱰ, ᱱᱚᱜᱼᱚᱭ ᱰᱟᱣᱩᱱᱞᱳᱰ ᱞᱮᱠᱷᱟᱱ ᱜᱮ ᱟᱫᱚ ᱰᱟᱣᱩᱱᱞᱳᱰ ᱦᱤᱡᱩᱜᱼᱟ ᱱᱚᱜᱼᱚ ᱱᱚᱝᱠᱟ᱾ ᱟᱨ ᱰᱟᱣᱩᱱᱞᱳᱰ ᱞᱮᱠᱷᱟᱡ ᱜᱮ ᱱᱚᱜᱼᱚ ᱱᱚᱸᱰᱮ ᱟᱫᱚ ᱰᱟᱣᱩᱱᱞᱳᱰᱤᱝᱚᱜ ᱠᱟᱱᱟ, ᱦᱮᱸ᱾ ᱱᱚᱜᱼᱚ ᱱᱚᱝᱠᱟ ᱰᱟᱣᱩᱱᱞᱳᱰ ᱪᱟᱞᱟᱜ ᱠᱟᱱᱟ᱾ ᱰᱟᱣᱩᱱᱞᱳᱰ ᱥᱟᱹᱛ ᱞᱮᱱᱠᱷᱟᱱ ᱜᱮ ᱟᱫᱚ ᱫᱟᱲᱮᱭᱟᱜᱼᱟ ᱵᱚᱱ ᱯᱟᱲᱦᱟᱣ, ᱢᱟᱱᱮ PDF ᱵᱚᱱ ᱰᱟᱣᱩᱱᱞᱳᱰ ᱠᱮᱫᱟ᱾ ᱱᱚᱣᱟ ᱜᱮ ᱞᱟᱹᱭ ᱟᱯᱮ ᱨᱮᱱᱟᱜ, ᱡᱚᱛᱚ ᱵᱳᱭ ᱱᱚᱰᱮ ᱵᱚᱱ ᱧᱟᱢ ᱛᱟᱭᱟ, PDF ᱵᱳᱭ, ᱚᱱᱟ PO boarding ᱟᱜ, ᱦᱮᱸ ᱥᱮ᱾ ᱱᱚᱰᱮ ᱠᱷᱚᱡ ᱰᱟᱣᱩᱱᱞᱳᱰ ᱛᱟᱵᱚᱱ ᱯᱮ᱾ ᱳᱠᱮ, ᱱᱤᱱᱟᱹᱜ ᱜᱮ ᱛᱮᱦᱮᱧ ᱫᱚ᱾ ᱱᱟᱯᱟᱭ ᱯᱮ ᱵᱩᱡᱽ ᱟᱠᱟᱫ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨᱚ ᱥᱟᱱᱛᱟᱲ ᱯᱟᱹᱴᱷᱩᱣᱟᱹ ᱠᱚ ᱡᱟᱦᱟᱸᱭ ᱢᱟᱱᱮ ᱨᱮᱸᱜᱮᱡ ᱢᱮᱱᱟᱜ ᱛᱟᱯᱮᱭᱟ ᱯᱟᱲᱦᱟᱣ ᱨᱮᱱᱟᱜ, ᱵᱳᱭ ᱛᱚᱞᱟᱥ ᱨᱮᱱᱟᱜ, ᱵᱳᱭ ᱠᱷᱚᱡᱽ ᱨᱮᱱᱟᱜ, ᱵᱳᱭ ᱡᱚᱜᱟᱲ ᱫᱚᱦᱚ ᱨᱮᱱᱟᱜ, ᱦᱮᱸ, ᱩᱱᱠᱩ ᱠᱚ ᱥᱮᱭᱟᱨ ᱛᱟᱵᱚᱱ ᱯᱮ, ᱡᱚᱛᱚ ᱦᱚᱲ ᱡᱟᱛᱮ ᱵᱟᱰᱟᱭ ᱦᱚᱪᱚ ᱠᱚᱵᱚᱱ, ᱦᱮᱸ᱾ ᱱᱚᱝᱠᱟ ᱵᱟᱰᱟᱭ ᱵᱟᱰᱟᱭ ᱛᱮᱜᱮ ᱵᱟᱰᱟᱭ, ᱱᱚᱣᱟ ᱠᱚᱫᱚ ᱵᱟᱝᱵᱚᱱ ᱵᱟᱰᱟᱭ ᱠᱟᱱ ᱛᱟᱦᱮᱸᱱ, ᱵᱟᱰᱟᱭ ᱦᱚᱪᱚ ᱠᱚ᱾